ᱱᱤᱛᱚᱜ ᱟᱸᱡᱚᱢ ᱛᱟᱵᱚᱱ ᱯᱮ ᱢᱤᱱᱚᱛᱤ ᱥᱚᱨᱮᱱ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱢᱤᱱᱚᱛᱤ ᱥᱚᱨᱮᱱ ᱟᱨ ᱥᱚᱠᱩᱱᱛᱚᱞᱟ ᱥᱚᱨᱮᱱ᱾ ᱢᱤᱱᱚᱛᱤ ᱥᱚᱨᱮᱱᱟᱜ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱢᱤᱱᱚᱛᱤ ᱥᱚᱨᱮᱱ ᱟᱨ ᱥᱚᱠᱩᱱᱛᱚᱞᱟ ᱥᱚᱨᱮᱱ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱚᱞᱚᱠ ᱥᱚᱨᱮᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱠᱟᱫᱟ ᱡᱮ ᱠᱮᱱᱫᱨᱚ ᱨᱮ ᱦᱮᱱᱟᱭ ᱱᱚᱨᱮᱱᱫᱨᱚ ᱢᱳᱫᱤᱭᱟᱜ ᱟᱹᱭᱩᱨ ᱛᱮᱱᱟᱜ ᱵᱤᱡᱮᱯᱤ ᱥᱚᱨᱠᱟᱨ ᱫᱚ ᱫᱤᱥᱚᱢ ᱨᱮᱱ ᱡᱚᱢᱟᱜ ᱫᱩᱨᱤᱵᱽ ᱠᱚ ᱥᱟᱨᱵᱷᱟᱨᱮᱫ ᱠᱟᱱ ᱱᱚᱝᱠᱟᱱ ᱢᱟᱹᱱᱢᱤ ᱠᱚ ᱫᱤᱥᱟᱹ ᱠᱟᱛᱮ ᱡᱟᱦᱟᱸ ᱚᱛ ᱦᱟᱥᱟ ᱠᱚ ᱵᱟᱝ ᱵᱮᱣᱦᱟᱨᱚᱜ ᱠᱟᱱᱟ, ᱚᱱᱟ ᱠᱚ ᱴᱷᱟᱶ ᱨᱮ ᱠᱟᱹᱴᱤᱡ ᱠᱟᱹᱴᱤᱡ ᱥᱳᱞᱟᱨ ᱯᱞᱟᱱᱴ ᱢᱮᱱᱮ ᱵᱮᱲᱟᱣᱟᱜ ᱛᱟᱨᱟᱥ ᱛᱮ ᱟᱨᱡᱟᱣᱚᱜ ᱵᱤᱡᱽᱞᱤ ᱵᱮᱱᱟᱣ ᱛᱟᱞᱢᱟᱭ ᱛᱮᱭᱟᱨ ᱨᱟᱠᱟᱵᱟ᱾ ᱢᱟᱨᱟᱝ ᱢᱚᱱᱛᱨᱤ ᱫᱚ ᱛᱮᱦᱮᱧ ᱪᱷᱚᱛᱛᱤᱥᱜᱚᱲ ᱯᱚᱱᱚᱛ ᱨᱟᱭᱜᱚᱲ ᱨᱮ ᱱᱮᱥᱚᱱᱟᱞ ᱛᱷᱟᱨᱢᱟᱞ ᱯᱟᱣᱟᱨ ᱠᱚᱨᱯᱳᱨᱮᱥᱚᱱ, NTPC ᱟᱜ ᱵᱤᱡᱽᱞᱤ ᱛᱮᱭᱟᱨ ᱛᱟᱞᱢᱟ, ᱨᱟᱡᱽᱱᱚᱱᱫᱚᱱ ᱜᱟᱸᱣ ᱡᱮᱞᱟ ᱨᱮ ᱢᱤᱫᱴᱟᱝ ᱥᱳᱞᱟᱨ ᱯᱟᱱᱛᱷᱟ, SECL ᱠᱳᱢᱯᱟᱱᱤᱭᱟᱜ ᱯᱮ ᱜᱚᱴᱟᱝ ᱠᱚᱭᱞᱟ ᱠᱷᱟᱫᱟᱱ ᱯᱟᱱᱛᱷᱟ ᱨᱮᱭᱟᱜ ᱠᱟᱹᱢᱤᱦᱚᱨᱟ, ᱢᱤᱫᱴᱟᱝ ᱨᱮᱞ ᱵᱨᱤᱡᱽ ᱟᱨ ᱵᱟᱨ ᱜᱚᱴᱟᱝ ᱥᱚᱲᱚᱠ ᱯᱟᱱᱛᱷᱟ ᱨᱮᱭᱟᱜ ᱠᱟᱹᱢᱤ ᱩᱰᱷᱟᱹᱣ ᱥᱟᱹᱜᱩᱱ ᱟᱠᱟᱫᱟ᱾ ᱨᱟᱭᱜᱚᱲ ᱨᱮ NTPC ᱟᱜ 1600 ᱢᱮᱜᱟᱣᱟᱴ ᱟᱱᱟᱜ ᱞᱟᱨᱟ ᱥᱩᱯᱟᱨ ᱵᱤᱡᱽᱞᱤ ᱛᱟᱞᱢᱟ ᱨᱮ ᱛᱮᱭᱟᱨᱚᱜ ᱵᱤᱡᱽᱞᱤ ᱨᱮᱭᱟᱜ 50 ᱥᱟᱭᱠᱟᱲᱟ ᱫᱚ ᱪᱷᱚᱛᱛᱤᱥᱜᱚᱲ ᱯᱚᱱᱚᱛ ᱵᱟᱠᱷᱨᱟ ᱵᱮᱣᱦᱟᱨᱚᱜᱼᱟ ᱟᱨ ᱵᱟᱹᱰ ᱛᱟᱦᱮᱱ ᱵᱤᱡᱽᱞᱤ ᱫᱚ ᱜᱩᱡᱽᱨᱟᱴ, ᱢᱚᱫᱽᱫᱷᱚ ᱯᱨᱚᱫᱮᱥ, ᱢᱚᱦᱟᱨᱟᱥᱴᱨᱚ, ᱜᱳᱣᱟ, ᱫᱚᱢᱚᱱ ᱫᱤᱭᱩ ᱟᱨ ᱫᱟᱫᱨᱟ ᱱᱚᱜᱚᱨ ᱦᱟᱵᱷᱮᱞᱤ ᱥᱟᱶᱛᱮ ᱟᱭᱢᱟ ᱜᱚᱴᱟᱝ ᱯᱚᱱᱚᱛ ᱨᱮ ᱵᱷᱮᱡᱟᱜᱼᱟ ᱟᱨ ᱱᱚᱣᱟ ᱫᱟᱨᱟᱭ ᱛᱮ ᱚᱱᱟ ᱴᱷᱟᱶ ᱨᱮ ᱟᱭᱢᱟ ᱵᱮᱠᱟᱨ ᱡᱩᱣᱟᱹᱱ ᱠᱚ ᱠᱟᱹᱢᱤ ᱠᱚ ᱧᱟᱢᱟ ᱢᱮᱱᱛᱮ ᱦᱚᱸ ᱢᱟᱨᱟᱝ ᱢᱚᱱᱛᱨᱤ ᱢᱮᱱ ᱟᱠᱟᱫᱟ᱾ ᱱᱤᱭᱟᱹ ᱢᱟᱲᱟᱝ ᱛᱮᱦᱮᱧ ᱱᱟᱣᱟ ᱫᱤᱞᱞᱤ ᱨᱮᱭᱟᱜ ᱵᱷᱟᱨᱚᱛ ᱢᱚᱱᱰᱚᱯᱚᱢ ᱥᱚᱢᱚᱵᱟᱭ ᱴᱷᱟᱶ ᱨᱮ ᱟᱭᱢᱟ ᱜᱚᱴᱟᱝ ᱠᱟᱹᱢᱤᱦᱚᱨᱟ ᱠᱚ ᱨᱮᱭᱟᱜ ᱩᱰᱷᱟᱹᱣ ᱥᱟᱹᱜᱩᱱ ᱥᱟᱶᱛᱮ ᱜᱚᱴᱟ ᱫᱤᱥᱚᱢ ᱡᱟᱠᱟᱛ ᱨᱮ ᱟᱨᱦᱚᱸ ᱪᱟᱥ ᱫᱩᱨᱤᱵᱽ ᱨᱟᱹᱠᱷᱤ ᱡᱚᱜᱟᱣ ᱜᱳᱰᱟᱣᱩᱱ ᱥᱮ ᱜᱩᱫᱟᱹᱢ ᱟᱨ ᱦᱩᱱᱟᱹᱨ ᱪᱟᱥ ᱨᱮᱱᱟᱜ ᱯᱚᱨᱤᱠᱟᱴᱷᱟᱢᱳ ᱥᱮ ᱯᱟᱱᱛᱷᱟ ᱠᱚ ᱛᱮᱭᱟᱨ ᱨᱟᱠᱟᱵ ᱨᱮ 500 ᱜᱚᱴᱟᱝ ᱯᱮᱠᱥ ᱢᱮᱱᱮ ᱥᱚᱢᱚᱵᱟᱭ ᱠᱚ ᱨᱮᱭᱟᱜ ᱦᱚᱸ ᱢᱟᱱᱚᱛᱟᱱ ᱢᱳᱫᱤ ᱫᱚᱭ ᱩᱰᱷᱟᱹᱣ ᱥᱟᱹᱜᱩᱱ ᱠᱟᱛᱮ ᱢᱮᱱ ᱟᱠᱟᱫᱟ, ᱫᱟᱨᱟᱠᱟᱱ 5 ᱥᱮᱨᱢᱟ ᱵᱷᱤᱛᱨᱤ ᱛᱮ ᱫᱤᱥᱚᱢ ᱨᱮ 7 ᱠᱟᱨᱳᱲ ᱢᱮᱴᱨᱤᱠ ᱴᱚᱱ ᱡᱚᱢᱟᱜ ᱫᱩᱨᱤᱵᱽ ᱨᱟᱹᱠᱷᱤ ᱡᱚᱜᱟᱣ ᱟᱱᱟᱜ ᱥᱮ ᱢᱚᱡᱩᱛᱟᱱ ᱯᱚᱨᱤᱠᱟᱴᱷᱟᱢᱳ ᱛᱮᱭᱟᱨ ᱨᱟᱠᱟᱵᱚᱜᱼᱟ ᱟᱨ ᱱᱚᱣᱟ ᱯᱚᱨᱤᱠᱟᱴᱷᱟᱢᱳ ᱥᱮ ᱯᱟᱱᱛᱷᱟ ᱫᱚ ᱫᱷᱟᱹᱨᱛᱤ ᱡᱟᱠᱟᱛ ᱨᱮᱭᱟᱜ ᱡᱷᱚᱛᱚᱢ ᱠᱷᱚᱱ ᱞᱟᱹᱴᱩ ᱟᱱᱟᱜ ᱡᱚᱢᱟᱜ ᱫᱩᱨᱤᱵᱽ ᱵᱷᱟᱱᱰᱟᱨ᱾ ᱱᱚᱣᱟ ᱵᱷᱟᱱᱰᱟᱨ ᱛᱮᱭᱟᱨ ᱨᱟᱠᱟᱵ ᱛᱮ 1,25,000 ᱠᱟᱨᱳᱲ ᱴᱟᱠᱟ ᱠᱷᱚᱨᱪᱟᱜᱼᱟ ᱢᱮᱱᱛᱮ ᱦᱚᱸ ᱩᱱᱤᱭ ᱥᱚᱫᱚᱨ ᱟᱠᱟᱫᱟ᱾ ᱛᱮᱦᱮᱧᱟᱜ ᱚᱱᱟ ᱟᱠᱷᱲᱟ ᱨᱮ ᱠᱮᱱᱫᱨᱤᱭᱚ ᱥᱚᱢᱚᱵᱟᱭ ᱢᱚᱱᱛᱨᱤ ᱢᱟᱱᱚᱛᱟᱱ ᱚᱢᱤᱛ ᱥᱟᱦ ᱟᱡᱟᱜ ᱞᱮᱠᱪᱟᱨ ᱨᱮᱭ ᱢᱮᱱ ᱟᱠᱟᱫᱟ, ᱥᱚᱨᱠᱟᱨ ᱫᱚ ᱥᱚᱢᱚᱵᱟᱭ ᱴᱷᱟᱶ ᱟᱨᱦᱚᱸ ᱠᱮᱴᱮᱡ ᱠᱟᱜ ᱫᱤᱥᱟᱹ ᱟᱭᱢᱟ ᱜᱚᱴᱟᱝ ᱠᱟᱹᱢᱤᱦᱚᱨᱟᱭ ᱥᱟᱯᱲᱟᱣ ᱟᱠᱟᱫᱟ᱾ ᱜᱚᱴᱟ ᱫᱤᱥᱚᱢ ᱨᱮᱭᱟᱜ 18,000 ᱯᱮᱠᱥ ᱥᱮ ᱥᱚᱢᱚᱵᱟᱭ ᱠᱚᱫᱚ ᱠᱚᱢᱯᱤᱭᱩᱴᱟᱨᱟᱭᱤᱡᱽᱰ ᱟᱠᱟᱱ ᱦᱚᱛᱮᱛᱮ ᱫᱤᱥᱚᱢ ᱨᱮᱱ ᱠᱟᱹᱴᱤᱡ ᱪᱟᱹᱥᱤ ᱠᱚᱠᱚ ᱩᱯᱠᱟᱹᱨᱚᱜ ᱠᱟᱱᱟ ᱢᱮᱱᱛᱮ ᱦᱚᱸ ᱩᱱᱤ ᱢᱮᱱ ᱛᱩᱞᱩᱡ ᱫᱟᱨᱟᱠᱟᱱ 2027 ᱥᱟᱞ ᱵᱷᱤᱛᱨᱤ ᱛᱮ ᱵᱷᱟᱨᱚᱛ ᱫᱤᱥᱚᱢ ᱫᱚ ᱥᱟᱭᱠᱟᱲᱟᱨ ᱡᱚᱢᱟᱜ ᱫᱩᱨᱤᱵ ᱮ ᱢᱚᱡᱩᱫ ᱫᱟᱲᱮ ᱠᱮᱭᱟ ᱢᱮᱱᱛᱮ ᱦᱚᱸ ᱩᱱᱤ ᱟᱡᱟᱜ ᱟᱸᱥ ᱠᱟᱛᱷᱟᱭ ᱥᱚᱫᱚᱨ ᱟᱠᱟᱫᱟ᱾ ᱢᱟᱨᱟᱝ ᱢᱚᱱᱛᱨᱤ ᱱᱚᱨᱮᱱᱫᱨᱚ ᱢᱳᱫᱤ ᱜᱟᱯᱟ ᱜᱩᱡᱽᱨᱟᱴ ᱯᱚᱱᱚᱛ ᱨᱮ 52,025 ᱠᱟᱨᱳᱲ ᱠᱟᱹᱣᱰᱤ ᱟᱱᱟᱜ ᱟᱭᱢᱟ ᱜᱚᱴᱟᱝ ᱯᱨᱚᱠᱚᱞᱯᱚ ᱠᱟᱹᱢᱤᱦᱚᱨᱟ ᱠᱚᱨᱮᱱᱟᱜ ᱮ ᱩᱰᱷᱟᱹᱣ ᱥᱟᱹᱜᱩᱱᱟ᱾ ᱜᱟᱯᱟᱱᱚᱜ ᱩᱰᱷᱟᱹᱣᱟᱱ ᱯᱨᱚᱠᱚᱞᱯᱚ ᱠᱚ ᱢᱩᱫᱽᱨᱮ ᱦᱚᱲᱢᱚ ᱥᱟᱶᱟᱨ, ᱥᱚᱲᱚᱠ, ᱨᱮᱞ, ᱯᱮᱴᱨᱳᱞᱤᱭᱟᱢ, ᱯᱨᱚᱠᱤᱛᱟᱱᱟᱜ ᱜᱮᱥ ᱟᱨ ᱥᱟᱸᱜᱷᱟᱨᱚᱢ, ᱱᱚᱣᱟ ᱠᱚ ᱴᱷᱟᱶ ᱦᱮᱱᱟᱜ ᱟᱠᱟᱫᱟ᱾ ᱱᱚᱣᱟ ᱠᱚ ᱵᱮᱜᱚᱨ ᱢᱟᱱᱚᱛᱟᱱ ᱢᱳᱫᱤ ᱫᱚ 908 ᱠᱟᱨᱳᱲ ᱠᱟᱹᱣᱰᱤ ᱠᱷᱚᱨᱪᱟ ᱠᱟᱛᱮ ᱛᱮᱭᱟᱨ ᱟᱠᱟᱱ ᱳᱠᱷᱟ ᱠᱷᱚᱱ ᱵᱷᱮᱴ ᱫᱟᱨᱚᱠᱟ ᱵᱚᱫᱤᱯ ᱠᱤᱱᱮ ᱡᱚᱯᱲᱟᱣ ᱟᱠᱟᱱ ᱥᱩᱫᱚᱨᱥᱚᱱ ᱵᱨᱤᱡᱽ ᱢᱮᱱᱮ ᱯᱳᱦᱚᱞ ᱨᱮᱭᱟᱜ ᱦᱚᱸᱭ ᱩᱰᱷᱟᱹᱣ ᱥᱟᱹᱜᱩᱱᱟ᱾ ᱥᱟᱶᱛᱮ 21 ᱜᱚᱴᱟᱝ ᱯᱚᱱᱚᱛ ᱟᱨ ᱠᱮᱱᱫᱨᱚᱣᱟᱜ ᱥᱟᱥᱚᱱ ᱛᱟᱹᱨᱤ ᱨᱮᱭᱟᱜ ᱴᱚᱴᱷᱟ ᱠᱚ ᱨᱮᱭᱟᱜ ᱦᱚᱲᱢᱚ ᱥᱟᱶᱟᱨ ᱯᱟᱱᱛᱷᱟ ᱠᱚ ᱩᱛᱱᱟᱹᱣ ᱫᱤᱥᱟᱹ ᱢᱚᱬᱮ ᱜᱚᱴᱟᱝ ᱮᱢᱥ ᱦᱟᱥᱯᱟᱛᱟᱞ ᱠᱚ ᱨᱮᱭᱟᱜ ᱠᱟᱹᱢᱤᱦᱚᱨᱟ ᱦᱚᱸᱭ ᱩᱰᱷᱟᱹᱣ ᱥᱟᱹᱜᱩᱱᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱥᱚᱱᱛᱚ ᱜᱩᱨᱩ ᱨᱚᱵᱤᱫᱟᱥᱟᱜ ᱡᱟᱱᱟᱢ ᱢᱟᱦᱟ ᱞᱟᱥᱟᱲᱦᱮᱫ ᱛᱮ ᱫᱤᱥᱩᱣᱟᱹ ᱠᱚ ᱛᱷᱩᱢ ᱵᱟᱨᱛᱮᱭ ᱪᱟᱞ ᱠᱟᱣᱟᱫ ᱠᱚᱣᱟ᱾ ᱢᱤᱫ ᱥᱳᱥᱟᱞ ᱢᱤᱰᱤᱭᱟ ᱯᱳᱥᱴ ᱛᱟᱞᱟᱛᱮ ᱢᱟᱱᱚᱛᱤᱭᱟᱹ ᱢᱩᱨᱢᱩ ᱫᱚ ᱥᱚᱱᱛᱚ ᱜᱩᱨᱩ ᱨᱚᱵᱤᱫᱟᱥᱟᱜ ᱯᱟᱹᱛᱭᱟᱹᱣ ᱞᱮᱠᱟᱛᱮ ᱢᱟᱹᱱᱢᱤ ᱥᱮᱵᱟ ᱜᱮ ᱪᱟᱸᱫᱚ ᱵᱚᱸᱜᱟ ᱥᱮᱵᱟ ᱠᱟᱱᱟ ᱢᱮᱱᱛᱮ ᱯᱟᱹᱛᱭᱟᱹᱣ ᱠᱟᱛᱷᱟ ᱥᱚᱫᱚᱨ ᱛᱩᱞᱩᱡ ᱨᱚᱵᱤᱫᱟᱥᱟᱜ ᱥᱚᱢᱟᱡᱽ ᱨᱮᱱ ᱡᱷᱚᱛᱚ ᱢᱟᱹᱱᱢᱤ ᱜᱮᱠᱚ ᱢᱤᱫ ᱜᱮᱭᱟ ᱟᱨ ᱡᱷᱚᱛᱚ ᱢᱟᱹᱱᱢᱤ ᱛᱟᱞᱟᱨᱮ ᱫᱩᱞᱟᱹᱲ, ᱵᱚᱭᱦᱟ ᱥᱟᱹᱜᱟᱹᱭ ᱛᱚᱞ ᱠᱮᱴᱮᱡ ᱟᱨ ᱜᱩᱱ ᱢᱟᱱᱟᱣ ᱥᱮ ᱵᱷᱚᱠᱛᱤ ᱯᱟᱥᱱᱟᱣ ᱤᱫᱤ ᱠᱟᱛᱮ ᱩᱱᱤᱭᱟᱜ ᱩᱱᱩᱫᱩᱜ ᱦᱚᱨ ᱰᱟᱦᱟᱨ ᱯᱟᱸᱡᱟᱭ ᱞᱟᱹᱜᱤᱫ ᱦᱚᱸ ᱢᱟᱱᱚᱛᱤᱭᱟᱹ ᱫᱨᱚᱯᱚᱫᱤ ᱢᱩᱨᱢᱩ ᱫᱚ ᱫᱤᱥᱩᱣᱟᱹ ᱠᱚᱭ ᱫᱚᱫᱮᱞᱟ ᱠᱟᱣᱟᱫ ᱠᱚᱣᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱦᱚᱸ ᱛᱮᱦᱮᱧ ᱥᱚᱱᱛᱚ ᱜᱩᱨᱩ ᱨᱚᱵᱤᱫᱟᱥᱟᱜ ᱡᱟᱱᱟᱢ ᱢᱟᱦᱟ ᱫᱤᱥᱟᱹ ᱠᱟᱛᱮ ᱫᱤᱥᱩᱣᱟᱹ ᱠᱚ ᱛᱷᱩᱢ ᱵᱟᱨᱛᱮ ᱪᱟᱞ ᱥᱟᱶᱛᱮ ᱥᱚᱱᱛᱚ ᱜᱩᱨᱩ ᱨᱚᱵᱤᱫᱟᱥᱟᱜ ᱵᱚᱭᱦᱟ ᱥᱟᱹᱜᱟᱹᱭ ᱟᱱᱟᱜ ᱵᱟᱨᱛᱮ ᱫᱤᱥᱚᱢ ᱨᱮ ᱯᱟᱥᱱᱟᱣ ᱵᱟᱠᱷᱨᱟ ᱦᱚᱸᱭ ᱫᱚᱫᱮᱞᱟᱣ ᱟᱠᱟᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱜᱟᱯᱟ ᱥᱤᱸᱜᱮ ᱢᱟᱦᱟ ᱢᱮᱱᱮ 25 ᱯᱷᱮᱵᱽᱨᱩᱣᱟᱨᱤ ᱢᱟᱹᱦᱤᱛ ᱦᱤᱞᱚᱜ ᱟᱠᱟᱥᱵᱟᱬᱤ ᱟᱨ ᱫᱩᱨᱚᱫᱚᱨᱥᱚᱱ ᱨᱮ ᱢᱚᱱ ᱠᱤ ᱵᱟᱛ ᱟᱠᱷᱲᱟ ᱛᱟᱞᱟᱛᱮ ᱟᱡᱟᱜ ᱫᱤᱥ ᱦᱩᱫᱤᱥ ᱫᱮᱥ ᱫᱤᱥᱚᱢ ᱨᱮᱱ ᱢᱟᱹᱱᱢᱤ ᱠᱚ ᱥᱟᱞᱟᱜ ᱮ ᱮᱯᱮᱢ ᱪᱟᱯᱟᱞᱟ᱾ ᱪᱟᱸᱫᱚᱠᱤᱭᱟᱹ 110 ᱟᱱᱟᱜ ᱜᱟᱯᱟᱱᱟᱜ ᱢᱚᱱ ᱠᱤ ᱵᱟᱛ ᱟᱠᱷᱲᱟ ᱫᱚ ᱟᱠᱟᱥᱵᱟᱬᱤ ᱟᱨ ᱫᱩᱨᱚᱫᱚᱨᱥᱚᱱ ᱨᱮᱭᱟᱜ ᱡᱷᱚᱛᱚᱢ ᱩᱪᱷᱟᱹᱱ ᱛᱟᱞᱢᱟ, AIR News website, News on AIR mobile app ᱛᱟᱞᱟᱛᱮ ᱵᱟᱹᱥᱭᱟᱹᱢ 11 ᱴᱟᱲᱟᱝ ᱠᱷᱚᱱ ᱟᱸᱡᱚᱢ ᱧᱟᱢᱚᱜᱚᱜᱼᱟ᱾ ᱯᱚᱱᱚᱛ ᱨᱮᱱ ᱢᱟᱹᱱᱢᱤᱭᱟᱜ 100 ᱢᱟᱦᱟ ᱠᱟᱹᱢᱤ ᱨᱮᱭᱟᱜ ᱵᱚᱠᱮᱭᱟ ᱦᱮᱱᱟᱜ ᱠᱟᱹᱣᱰᱤ ᱛᱚᱸᱜᱮ ᱯᱷᱮᱵᱽᱨᱩᱣᱟᱨᱤ ᱪᱟᱸᱫᱚ ᱨᱮᱭᱟᱜ 26 ᱢᱟᱹᱦᱤᱛ ᱠᱷᱚᱱ ᱮᱢᱚᱜᱚᱜᱼᱟ ᱟᱨ ᱮᱢᱚᱜ ᱫᱚ ᱛᱚᱸᱜᱮ ᱛᱟᱦᱮᱱᱟ ᱫᱟᱨᱟᱠᱟᱱ ᱢᱟᱨᱪ ᱨᱮᱭᱟᱜ ᱯᱳᱭᱞᱳ ᱢᱟᱹᱦᱤᱛ ᱦᱟᱹᱵᱤᱡ᱾ ᱦᱚᱞᱟ ᱵᱷᱟᱨᱪᱩᱣᱟᱞ ᱢᱤᱫ ᱜᱟᱯᱟᱞᱢᱟᱨᱟᱣ ᱨᱮ ᱯᱚᱱᱚᱛ ᱢᱩᱠᱷᱭᱟᱹ ᱥᱚᱪᱤᱵᱽ ᱢᱟᱱᱚᱛᱟᱱ ᱵᱷᱚᱜᱚᱵᱚᱛᱤ ᱯᱨᱚᱥᱟᱫᱽ ᱜᱳᱯᱟᱞᱤᱠᱟ ᱯᱚᱱᱚᱛ ᱨᱮᱱ ᱡᱷᱚᱛᱚᱢ ᱡᱮᱞᱟ ᱥᱟᱥᱚᱱᱤᱭᱟᱹ ᱠᱚ ᱱᱚᱣᱟ ᱵᱟᱠᱷᱨᱟ ᱯᱨᱚᱪᱟᱨ ᱠᱟᱹᱢᱤ ᱠᱚᱨᱟᱣ ᱞᱟᱹᱜᱤᱫ ᱮ ᱦᱩᱠᱩᱢ ᱠᱟᱣᱟᱫ ᱠᱚᱣᱟ᱾ ᱠᱷᱮᱯ ᱠᱷᱮᱯ ᱛᱮ 100 ᱢᱟᱦᱟ ᱠᱟᱹᱢᱤ ᱨᱮᱭᱟᱜ ᱠᱟᱹᱣᱰᱤ 100 ᱢᱟᱦᱟ ᱠᱷᱟᱹᱴᱟᱹᱞᱤ ᱠᱟᱹᱢᱤᱭᱟᱹ ᱠᱚᱣᱟᱜ ᱮᱠᱟᱣᱩᱱᱴ ᱨᱮ ᱵᱷᱮᱡᱟᱜᱼᱟ ᱢᱮᱱᱛᱮ ᱦᱚᱸ ᱢᱟᱱᱚᱛᱟᱱ ᱢᱩᱠᱷᱭᱟᱹ ᱥᱚᱪᱤᱵᱽ ᱫᱚᱭ ᱥᱚᱫᱚᱨ ᱟᱠᱟᱫᱟ᱾ ᱯᱚᱱᱚᱛ ᱨᱮ ᱮᱞᱟᱝ ᱡᱚᱠᱷᱟ ᱵᱟᱹᱰᱚᱜ ᱠᱟᱱ ᱟᱨ ᱱᱚᱣᱟ ᱫᱟᱨᱟᱭ ᱛᱮ ᱰᱮᱝᱜᱤ ᱞᱮᱠᱟᱱ ᱥᱤᱠᱲᱤᱡᱟᱜ ᱜᱮᱨ ᱠᱷᱚᱱ ᱦᱩᱭᱩᱜ ᱨᱩᱣᱟᱹ ᱟᱡᱟᱨ ᱠᱚ ᱴᱮᱠᱟᱣ ᱵᱟᱵᱚᱛ ᱠᱟᱹᱢᱤᱦᱚᱨᱟ ᱮᱛᱚᱦᱚᱵ ᱞᱟᱹᱜᱤᱫ ᱦᱚᱸ ᱢᱩᱠᱷᱭᱟᱹ ᱥᱚᱪᱤᱵᱽ ᱦᱩᱠᱩᱢ ᱮᱢ ᱥᱟᱶ ᱥᱟᱶ ᱮᱞᱮᱠᱷᱟ ᱥᱟᱯᱷᱟ ᱥᱟᱹᱯᱷᱤ ᱫᱚᱦᱚᱭ ᱟᱨ ᱱᱟᱜᱽᱨᱟᱹᱦᱤᱭᱟᱹ ᱠᱚ ᱪᱮᱛᱟᱣᱱᱟ ᱮᱢ ᱫᱤᱥᱟᱹ ᱯᱨᱚᱪᱟᱨ ᱠᱚᱨᱟᱣ ᱨᱮ ᱵᱟᱹᱲᱛᱤ ᱜᱩᱨᱩᱛᱛᱚ ᱮᱢ ᱟᱨ ᱥᱚᱵᱩᱡ ᱥᱟᱛᱷᱤ ᱯᱨᱚᱠᱚᱞᱯᱚ ᱟᱣᱛᱟᱨᱮ ᱥᱟᱭᱠᱮᱞ ᱢᱮᱱᱮᱫ ᱰᱩᱞᱩᱝ ᱜᱟᱹᱰᱤ ᱚᱠᱛᱚ ᱨᱮ ᱯᱟᱹᱴᱷᱩᱣᱟᱹ ᱠᱚ ᱡᱟᱛᱮᱫ ᱠᱚ ᱧᱟᱢ, ᱚᱱᱟ ᱵᱟᱠᱷᱨᱟ ᱦᱚᱸᱭ ᱢᱮᱱ ᱟᱠᱟᱫᱟ᱾ ᱥᱚᱱᱫᱮᱥᱠᱷᱟᱞᱤ ᱨᱮᱱ ᱟᱛᱳ ᱦᱚᱲ ᱥᱟᱞᱟᱜ ᱵᱟᱝ ᱧᱟᱯᱟᱢ ᱦᱚᱪᱚ ᱟᱨ ᱯᱩᱞᱤᱥᱟᱜ ᱡᱳᱨ ᱡᱩᱞᱩᱢ ᱨᱮᱭᱟᱜ ᱵᱤᱨᱩᱫᱽ ᱨᱮ ᱞᱟᱹᱞᱤᱥ ᱟᱛᱮ DYFI ᱨᱤᱱᱤᱡ ᱯᱚᱱᱚᱛ ᱥᱩᱛᱨᱮᱛ ᱢᱤᱱᱟᱠᱠᱷᱤ ᱢᱩᱠᱷᱟᱨᱡᱤ ᱥᱟᱶᱛᱮ ᱠᱚᱭᱮ ᱜᱟᱛᱟᱠ ᱨᱮᱱ ᱯᱩᱱ ᱥᱚᱦᱮᱫ ᱟᱱ ᱢᱟᱬᱛᱮ ᱫᱚᱞ ᱫᱚ ᱮᱱᱟᱝ ᱵᱚᱥᱤᱨᱦᱟᱴ SP office ᱨᱮ ᱰᱮᱯᱩᱴᱮᱥᱚᱱ ᱠᱚ ᱫᱟᱹᱠᱷᱤᱞ ᱟᱠᱟᱫᱟ᱾ ᱱᱤᱭᱟᱹ ᱢᱟᱲᱟᱝ ᱢᱤᱱᱟᱠᱠᱷᱤ ᱥᱟᱶᱛᱮ DYFI ᱨᱮᱱ ᱯᱚᱱᱚᱛ ᱯᱟᱨᱥᱮᱛ ᱫᱷᱨᱩᱵᱚᱡᱳᱛᱤ ᱥᱟᱦᱟ ᱟᱨ CPIM ᱯᱚᱱᱚᱛ ᱠᱩᱢᱩᱴ ᱨᱮᱱ ᱥᱚᱦᱮᱫ ᱯᱚᱞᱟᱥ ᱫᱟᱥ ᱛᱮᱠᱚ ᱥᱚᱱᱫᱮᱥᱠᱷᱟᱞᱤ ᱛᱮᱠᱚ ᱥᱮᱱ ᱞᱮᱱ ᱨᱮ ᱚᱸᱰᱮ 144 ᱟᱹᱨᱤ ᱡᱟᱹᱨᱤ ᱦᱮᱱᱟᱜ ᱟᱱ ᱦᱚᱛᱮᱛᱮ ᱚᱸᱰᱮ ᱵᱟᱝ ᱠᱚ ᱥᱮᱴᱮᱨ ᱫᱟᱲᱮ ᱠᱟᱣᱫᱟ ᱟᱨ ᱡᱳᱨ ᱠᱟᱛᱮ ᱚᱸᱰᱮᱱ ᱟᱛᱳ ᱦᱚᱲᱟᱜ ᱚᱛ ᱦᱟᱥᱟ ᱫᱚᱠᱷᱚᱞ ᱟᱠᱟᱱᱟ ᱢᱮᱱᱛᱮ ᱦᱚᱸ ᱢᱤᱱᱟᱠᱠᱷᱤ ᱫᱚᱭ ᱞᱟᱹᱞᱤᱥ ᱟᱠᱟᱫᱟ᱾ ᱱᱚᱛᱮ ᱯᱚᱱᱚᱛ ᱥᱚᱨᱠᱟᱨ ᱯᱟᱦᱴᱟ ᱠᱷᱚᱱ ᱛᱮᱦᱮᱧ ᱥᱚᱱᱫᱮᱥᱠᱷᱟᱞᱤ ᱛᱮ ᱯᱚᱱᱚᱛ ᱫᱟᱜ ᱯᱟᱴᱟᱱ ᱢᱚᱱᱛᱨᱤ ᱯᱟᱨᱛᱷᱚ ᱵᱷᱳᱣᱢᱤᱠ, ᱫᱚᱢᱠᱚᱲ ᱢᱚᱱᱛᱨᱤ ᱥᱩᱡᱤᱛ ᱵᱚᱥᱩ ᱛᱮᱠᱤᱱ ᱥᱚᱱᱫᱮᱥᱠᱷᱟᱞᱤ ᱛᱮ ᱥᱮᱱ ᱠᱟᱛᱮ ᱫᱚᱠᱷᱚᱞ ᱟᱠᱟᱱ ᱟᱛᱳ ᱦᱚᱲᱟᱜ ᱚᱛ ᱦᱟᱥᱟ ᱞᱚᱜᱚᱱ ᱨᱩᱣᱟᱹᱲ ᱦᱩᱭᱩᱜᱼᱟ ᱢᱮᱱᱛᱮ ᱦᱚᱸᱠᱤᱱ ᱢᱮᱱ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱢᱚᱭᱱᱟ ᱢᱟᱱᱰᱤᱭᱟ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱢᱚᱭᱱᱟ ᱢᱟᱱᱰᱤ ᱟᱨ ᱥᱩᱱᱫᱚᱨᱤ ᱦᱟᱸᱥᱫᱟ᱾ ᱯᱷᱟᱹᱜᱩᱱ ᱵᱚᱸᱜᱟ ᱥᱟᱶᱛᱮ ᱥᱟᱹᱜᱩᱱ ᱜᱤᱨᱟᱹ ᱯᱤᱭᱚᱢ ᱥᱮᱴᱮᱨᱟᱫᱤᱧ, ᱥᱟᱹᱜᱩᱱ ᱜᱤᱨᱟᱹ ᱯᱤᱭᱚᱢ ᱥᱮᱴᱮᱨᱟᱫᱤᱧ᱾ ᱤᱧ ᱠᱚ ᱜᱚᱝ ᱮᱧ ᱠᱟᱱ ᱥᱟᱺᱜᱤᱧ ᱫᱤᱥᱚᱢ᱾ ᱢᱚᱭᱱᱟ ᱢᱟᱱᱰᱤ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱢᱚᱭᱱᱟ ᱢᱟᱱᱰᱤ ᱟᱨ ᱥᱩᱱᱫᱚᱨᱤ ᱦᱟᱸᱥᱫᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱨᱟᱢᱫᱷᱚᱱ ᱦᱮᱢᱵᱽᱨᱚᱢ ᱟᱨ ᱟᱡᱟᱜ ᱥᱟᱶᱦᱮᱫ ᱠᱟᱹᱢᱤ᱾ ᱱᱚᱣᱟ ᱵᱟᱵᱚᱛ ᱛᱮ ᱛᱷᱩᱛᱤ ᱛᱷᱩᱛᱤᱭᱮᱫᱟᱭ ᱫᱩᱨᱜᱟᱪᱚᱨᱚᱱ ᱢᱩᱨᱢᱩ᱾ ᱢᱟᱱᱚᱛᱟᱱ ᱨᱟᱢᱫᱷᱚᱱ ᱦᱮᱢᱵᱽᱨᱚᱢ ᱫᱚ ᱥᱟᱱᱛᱟᱲᱤ ᱥᱟᱶᱦᱮᱫ ᱱᱟᱜᱟᱢ ᱨᱮ ᱧᱩᱢ ᱩᱨᱤᱡ ᱡᱩᱞᱩᱜ ᱤᱯᱤᱞ ᱠᱟᱱᱟᱭ᱾ ᱡᱟᱹᱥᱛᱤ ᱠᱟᱭᱛᱮ ᱩᱱᱤ ᱫᱚ ᱚᱱᱚᱬᱦᱮ ᱜᱮ ᱚᱞ ᱟᱠᱟᱫᱟ, ᱛᱚᱵᱮ ᱠᱟᱹᱦᱱᱤ ᱚᱞ ᱨᱮᱦᱚᱸ ᱛᱤ ᱨᱮᱭᱟᱜ ᱟᱹᱰᱤ ᱜᱟᱱ ᱡᱚᱥ ᱛᱟᱦᱮᱸ ᱠᱟᱱ ᱛᱟᱭᱟ᱾ ᱚᱱᱟ ᱞᱮᱠᱟᱛᱮ ᱚᱱᱚᱬᱦᱮ ᱯᱩᱛᱷᱤ ᱚᱞ ᱥᱟᱶ ᱥᱟᱶᱛᱮ ᱠᱟᱹᱦᱱᱤ ᱯᱩᱛᱷᱤ ᱠᱚᱦᱚᱸᱭ ᱚᱞ ᱩᱪᱷᱟᱹᱱ ᱟᱠᱟᱫᱟ᱾ ᱥᱟᱶᱦᱮᱫ ᱪᱟᱨᱪᱟᱣ ᱫᱚ ᱟᱹᱰᱤ ᱟᱸᱡᱷᱟᱴ ᱜᱮᱭᱟ᱾ ᱡᱟᱦᱟᱸᱭ ᱛᱟᱦᱟᱸᱭ ᱫᱚ ᱥᱟᱶᱦᱮᱫ ᱵᱟᱝᱠᱚ ᱪᱟᱨᱪᱟᱣ ᱫᱟᱲᱮᱭᱟᱜᱼᱟ᱾ ᱥᱟᱶᱦᱮᱫ ᱫᱚ ᱚᱱᱚᱞᱤᱭᱟᱹᱣᱟᱜ ᱟᱹᱛᱟᱹᱱᱤᱭᱟᱜ ᱠᱟᱛᱷᱟ ᱠᱟᱱᱟ᱾ ᱥᱟᱶᱦᱮᱫ ᱫᱚ ᱟᱯᱱᱟᱨ ᱟᱹᱛᱟᱹᱱᱤ ᱵᱚᱸᱜᱟ ᱟᱲᱟᱝ ᱠᱟᱱᱟ᱾ ᱚᱱᱟ ᱵᱚᱸᱜᱟ ᱟᱲᱟᱝ ᱜᱮ ᱚᱱᱚᱞᱤᱭᱟᱹᱣᱟᱜ ᱱᱚᱱᱚᱞ ᱰᱚᱜᱽ ᱛᱮ ᱠᱷᱮᱧᱪᱮᱨ ᱩᱰᱩᱝᱚᱜᱼᱟ᱾ ᱱᱚᱝᱠᱟ ᱜᱮ ᱢᱟᱱᱚᱛᱟᱱ ᱨᱟᱢᱫᱷᱚᱱ ᱦᱮᱢᱵᱽᱨᱚᱢ ᱟᱡᱟᱜ ᱱᱚᱱᱚᱞ ᱰᱚᱜᱽ ᱛᱮ ᱟᱹᱛᱟᱹᱱᱤᱭᱟᱜ ᱠᱟᱛᱷᱟ ᱥᱟᱱᱛᱟᱲᱤ ᱥᱟᱶᱦᱮᱫ ᱨᱮ ᱜᱟᱜ ᱜᱟᱵᱟᱱ ᱛᱮ ᱯᱮᱨᱮᱡ ᱟᱠᱟᱱᱟ᱾ ᱢᱟᱱᱚᱛᱟᱱ ᱚᱱᱚᱬᱦᱤᱭᱟᱹ ᱨᱟᱢᱫᱷᱚᱱ ᱦᱮᱢᱵᱽᱨᱚᱢ ᱫᱚ ᱵᱟᱸᱠᱩᱲᱟ ᱡᱮᱞᱟ ᱥᱟᱨᱜᱟ ᱢᱩᱞᱩᱠ ᱨᱮᱭᱟᱜ ᱵᱤᱠᱠᱚᱢᱯᱩᱨ ᱯᱤᱲ ᱨᱮ ᱢᱮᱱᱟᱜ ᱥᱟᱹᱝᱠᱟᱹᱨᱤᱭᱟᱹ ᱟᱛᱳ ᱨᱮ 24 ᱯᱷᱮᱵᱽᱨᱩᱣᱟᱨᱤ ᱪᱟᱸᱫᱳ ᱨᱮᱭᱟᱜ 1964 ᱥᱟᱞ ᱨᱮ ᱡᱟᱱᱟᱢ ᱞᱮᱱᱟ᱾ ᱵᱟᱵᱟ ᱫᱚ ᱜᱚᱱᱮᱥ ᱪᱟᱸᱫᱽ ᱦᱮᱢᱵᱽᱨᱚᱢ, ᱭᱩ ᱫᱚ ᱪᱩᱲᱟᱢᱩᱱᱤ ᱦᱮᱢᱵᱽᱨᱚᱢ᱾ ᱟᱡ ᱫᱚ ᱦᱩᱰᱤᱧ ᱵᱚᱭᱦᱟᱭ ᱛᱟᱦᱮᱸ ᱠᱟᱱᱟ᱾ ᱩᱱᱤ ᱫᱚ ᱮᱛᱚᱦᱚᱵ ᱤᱛᱩᱱ ᱟᱥᱲᱟ ᱥᱟᱹᱝᱠᱟᱹᱨᱤᱭᱟᱹ ᱯᱨᱟᱭᱢᱟᱨᱤ ᱥᱠᱩᱞ ᱨᱮ ᱯᱩᱱ ᱪᱟᱱᱟᱪ ᱦᱟᱹᱵᱤᱡ ᱮ ᱯᱟᱲᱦᱟᱣ ᱞᱮᱱᱟ᱾ ᱚᱱᱟ ᱛᱟᱭᱚᱢ ᱥᱟᱨᱮᱝᱜᱟ ᱥᱩᱨ ᱢᱮᱱᱟᱜ DVUSPM ᱦᱟᱭ ᱥᱠᱩᱞ ᱠᱷᱚᱱ 1981 ᱥᱟᱞᱮ ᱨᱮ ᱢᱟᱫᱽᱫᱷᱚᱢᱤᱠ ᱮ ᱯᱟᱥ ᱞᱮᱫᱟ᱾ ᱤᱱᱟᱹ ᱛᱟᱭᱚᱢ ᱡᱷᱟᱲᱜᱨᱟᱢ ᱡᱮᱞᱟ ᱨᱮ ᱠᱟᱯᱜᱟᱲᱤ ᱥᱩᱨ ᱨᱮ ᱢᱮᱱᱟᱜ ᱥᱮᱵᱟ ᱵᱷᱟᱨᱚᱛᱤ ᱢᱚᱦᱟᱵᱤᱫᱽᱫᱟᱞᱚᱭ ᱠᱷᱚᱱ ᱵᱤᱠᱚᱢ ᱮ ᱯᱟᱥ ᱞᱮᱫᱟ 1985 ᱥᱟᱞ ᱨᱮ᱾ ᱚᱱᱟ ᱛᱟᱭᱚᱢ ᱠᱟᱹᱣᱰᱤ ᱟᱱᱟᱴ ᱛᱮ ᱵᱟᱭ ᱯᱟᱲᱦᱟᱣ ᱫᱟᱲᱮᱭᱟᱜ ᱛᱟᱦᱮᱸ᱾ ᱛᱚᱵᱮ ᱢᱤᱫ ᱵᱟᱨ ᱥᱮᱨᱢᱟ ᱚᱲᱟᱜ ᱨᱮ ᱛᱟᱦᱮᱱ ᱛᱟᱭᱚᱢ ᱦᱟᱣᱲᱟ ᱨᱮ ᱨᱮᱞᱣᱮ ᱨᱮ ᱪᱟᱹᱠᱨᱤ ᱵᱚᱞᱚ ᱞᱮᱱᱟ᱾ ᱚᱱᱟ ᱥᱮᱨᱢᱟ ᱫᱚ ᱛᱟᱦᱮᱸ ᱠᱟᱱᱟ 1889 ᱥᱟᱞ ᱨᱮ᱾ ᱚᱱᱟ ᱛᱟᱭᱚᱢ ᱦᱟᱣᱲᱟ ᱠᱷᱚᱱ ᱠᱷᱚᱲᱚᱜᱽᱯᱩᱨ ᱨᱮ ᱠᱟᱹᱢᱤ ᱨᱮᱭ ᱩᱪᱟᱹᱲ ᱞᱮᱱᱟ᱾ ᱢᱟᱹᱱᱟᱱ ᱨᱟᱢᱫᱷᱚᱱ ᱦᱮᱢᱵᱽᱨᱚᱢ ᱜᱚᱢᱠᱮ ᱨᱮᱞ ᱨᱮ ᱪᱟᱹᱠᱨᱤ ᱥᱟᱶ ᱥᱟᱶᱛᱮ ᱥᱟᱱᱛᱟᱲᱤ ᱥᱟᱶᱦᱮᱫ ᱪᱟᱨᱪᱟᱣ ᱨᱮ ᱢᱚᱱᱮ ᱵᱚᱲᱦᱮ ᱞᱮᱱ ᱛᱟᱭᱟ ᱟᱹᱰᱤ ᱡᱳᱨ᱾ ᱯᱳᱭᱞᱳ ᱛᱮ ᱟᱡᱟᱜ ᱚᱞ ᱵᱮᱞ ᱱᱟᱱᱟ ᱦᱩᱱᱟᱹᱨ ᱯᱟᱛᱷᱟᱢ ᱨᱮ ᱩᱪᱷᱟᱹᱱ ᱟᱠᱟᱱ ᱛᱟᱭᱟ᱾ ᱚᱱᱟ ᱠᱚ ᱢᱩᱫᱽᱨᱮ ᱧᱩᱢ ᱛᱮᱱᱟᱜ ᱫᱚ ᱨᱤᱢᱤᱞ, ᱮᱵᱷᱮᱱ ᱥᱟᱠᱣᱟ, ᱥᱤᱞᱤ, ᱪᱤᱴᱷᱤ ᱥᱟᱠᱟᱢ, ᱞᱟᱦᱟᱱᱛᱤ, ᱠᱷᱮᱨᱣᱟᱞ ᱡᱟᱦᱮᱨ, ᱥᱟᱨ ᱮᱢᱟᱱ᱾ ᱮᱢᱚᱱ ᱪᱮᱫ ᱡᱷᱟᱲᱠᱷᱚᱸᱰ ᱨᱮᱭᱟᱜ ᱟᱭᱢᱟ ᱯᱟᱛᱷᱟᱢ ᱠᱚᱨᱮ ᱦᱚᱸ ᱨᱟᱢᱫᱷᱚᱱᱟᱜ ᱚᱞ ᱵᱮᱞ ᱩᱪᱷᱟᱹᱱ ᱟᱠᱟᱱ ᱛᱟᱭᱟ᱾ ᱢᱟᱱᱚᱛᱟᱱ ᱚᱱᱚᱞᱤᱭᱟᱹ, ᱚᱱᱚᱬᱦᱤᱭᱟᱹ, ᱮᱱᱛᱮ ᱥᱟᱶᱦᱮᱫᱤᱭᱟᱹ ᱟᱡᱟᱜ ᱡᱤᱭᱚᱱ ᱨᱮ ᱟᱭᱢᱟ ᱠᱟᱹᱦᱱᱤ, ᱚᱱᱚᱬᱦᱮ ᱚᱞ ᱟᱠᱟᱫ ᱨᱮᱦᱚᱸ ᱡᱷᱚᱛᱚᱢ ᱫᱚ ᱯᱩᱛᱷᱤ ᱞᱮᱠᱟᱛᱮ ᱵᱟᱭ ᱪᱷᱟᱯᱟ ᱩᱪᱷᱟᱹᱱ ᱫᱟᱲᱮ ᱠᱟᱣᱫᱟ᱾ ᱛᱚᱞᱟᱥ ᱠᱟᱛᱮ ᱧᱟᱢ ᱮᱱᱟ ᱡᱮ ᱦᱮᱢᱵᱨᱚᱢ ᱜᱚᱢᱠᱮᱭᱟᱜ ᱞᱮᱠᱷᱟ ᱜᱩᱴ ᱢᱚᱬᱮ ᱜᱚᱴᱟᱝ ᱯᱩᱛᱷᱤ ᱩᱪᱷᱟᱹᱱ ᱥᱚᱫᱚᱨ ᱟᱠᱟᱱ ᱛᱟᱭᱟ᱾ ᱚᱱᱟ ᱠᱚ ᱢᱩᱫᱽᱨᱮ ᱯᱮᱭᱟ ᱚᱱᱚᱬᱦᱮ ᱯᱩᱛᱷᱤ ᱟᱨ ᱵᱟᱨᱭᱟ ᱫᱚ ᱠᱟᱹᱦᱱᱤ ᱯᱩᱛᱷᱤ᱾ ᱯᱮᱭᱟ ᱚᱱᱚᱬᱦᱮ ᱢᱩᱫᱽᱨᱮ ᱢᱤᱫᱴᱟᱝ ᱫᱚ ᱜᱤᱫᱽᱨᱟᱹ ᱵᱟᱣᱞᱤ ᱯᱩᱛᱷᱤ ᱛᱟᱦᱮᱸ ᱠᱟᱱᱟ᱾ ᱯᱳᱭᱞᱳ ᱩᱪᱷᱟᱹᱱ ᱯᱩᱛᱷᱤ ᱛᱟᱭ ᱫᱚ ᱚᱱᱚᱬᱦᱮ ᱵᱟᱸᱫᱟ᱾ ᱚᱱᱟ ᱚᱱᱚᱬᱦᱮ ᱵᱟᱸᱫᱟ ᱯᱩᱛᱷᱤ, ᱡᱟᱦᱟᱸ ᱫᱚ 2007 ᱥᱟᱞ ᱨᱮ ᱩᱪᱷᱟᱹᱱ ᱥᱚᱫᱚᱨ ᱟᱠᱟᱱᱟ᱾ ᱚᱱᱟ ᱛᱟᱭᱚᱢ ᱩᱪᱷᱟᱹᱱ ᱟᱠᱟᱱ ᱛᱟᱭᱟ ᱜᱟᱞᱟᱝ ᱚᱱᱚᱬᱦᱮ᱾ ᱱᱚᱣᱟ ᱦᱚᱸ ᱚᱱᱚᱬᱦᱮ ᱯᱩᱛᱷᱤ ᱛᱟᱦᱮᱸ ᱠᱟᱱᱟ, ᱡᱟᱦᱟᱸ ᱫᱚ 2008 ᱥᱟᱞ ᱨᱮ ᱩᱪᱷᱟᱹᱱ ᱥᱚᱫᱚᱨ ᱟᱠᱟᱱᱟ᱾ ᱚᱱᱟ ᱛᱟᱭᱚᱢ ᱥᱩᱢᱤ ᱫᱟᱹᱭ ᱩᱪᱷᱟᱹᱱ ᱥᱚᱫᱚᱨ ᱟᱠᱟᱱᱟ᱾ ᱚᱱᱟ ᱫᱚ ᱦᱩᱰᱤᱧ ᱠᱟᱹᱦᱱᱤ ᱯᱩᱛᱷᱤ ᱛᱟᱦᱮᱸ ᱠᱟᱱᱟ, ᱡᱟᱦᱟᱸ ᱫᱚ 2008 ᱥᱟᱞ ᱨᱮ ᱩᱪᱷᱟᱹᱱ ᱥᱚᱫᱚᱨ ᱟᱠᱟᱱᱟ᱾ ᱚᱱᱟ ᱛᱟᱭᱚᱢ ᱩᱪᱷᱟᱹᱱ ᱞᱮᱱᱟ ᱥᱤᱸᱜᱟᱹᱲ ᱟᱠᱷᱲᱟ᱾ ᱱᱚᱣᱟ ᱫᱚ ᱜᱤᱫᱽᱨᱟᱹ ᱵᱟᱣᱞᱤ ᱯᱩᱛᱷᱤ ᱛᱟᱦᱮᱸ ᱠᱟᱱᱟ, ᱡᱟᱦᱟᱸ ᱫᱚ 2009 ᱥᱟᱞ ᱨᱮ ᱩᱪᱷᱟᱹᱱ ᱥᱚᱫᱚᱨ ᱟᱠᱟᱱᱟ᱾ ᱚᱱᱟ ᱛᱟᱭᱚᱢ ᱢᱩᱪᱟᱹᱫ ᱡᱟᱦᱟᱸ ᱯᱩᱛᱷᱤ ᱩᱪᱷᱟᱹᱱ ᱥᱚᱫᱚᱨᱮᱱ ᱛᱟᱭᱟ, ᱚᱱᱟ ᱫᱚ ᱩᱥᱠᱩᱨ ᱥᱮᱸᱜᱮᱞ᱾ ᱱᱚᱣᱟ ᱫᱚ ᱦᱩᱰᱤᱧ ᱠᱟᱹᱦᱱᱤ ᱯᱩᱛᱷᱤ ᱛᱟᱦᱮᱸ ᱠᱟᱱᱟ, ᱡᱟᱦᱟᱸ ᱫᱚ 2010 ᱥᱟᱞ ᱨᱮ ᱩᱪᱷᱟᱹᱱ ᱟᱠᱟᱱ ᱛᱟᱭᱟ᱾ ᱱᱚᱣᱟ ᱢᱚᱬᱮ ᱜᱚᱴᱟᱝ ᱯᱩᱛᱷᱤ ᱜᱮ ᱢᱟᱹᱱᱤ ᱞᱚᱠᱠᱷᱤ ᱦᱮᱢᱵᱨᱚᱢ ᱠᱷᱚᱲᱚᱜᱽᱯᱩᱨ ᱠᱷᱚᱱ ᱩᱪᱷᱟᱹᱱ ᱟᱠᱟᱫ ᱛᱟᱭᱟᱭ᱾ ᱱᱚᱰᱮ ᱧᱩᱢ ᱛᱚᱨᱟ ᱞᱟᱹᱠ ᱠᱟᱱᱟ, ᱚᱱᱟ ᱩᱪᱷᱟᱹᱱ ᱟᱠᱟᱱ ᱯᱩᱛᱷᱤ ᱠᱚ ᱢᱩᱫᱽᱨᱮ ᱥᱤᱸᱜᱟᱹᱲ ᱟᱠᱷᱲᱟ ᱜᱤᱫᱽᱨᱟᱹ ᱵᱟᱣᱞᱤ ᱯᱩᱛᱷᱤ ᱨᱮ ᱫᱤᱞᱞᱤ ᱥᱟᱦᱤᱛᱛᱚ ᱮᱠᱟᱰᱮᱢᱤ ᱯᱟᱦᱴᱟ ᱠᱷᱚᱱ 2011 ᱥᱟᱞᱮ ᱨᱮ ᱥᱟᱦᱤᱛᱛᱚ ᱮᱠᱟᱰᱮᱢᱤ ᱥᱤᱨᱯᱟᱹᱭ ᱦᱟᱢᱮᱴ ᱟᱠᱟᱫᱟ, ᱡᱟᱦᱟᱸ ᱫᱚ ᱜᱤᱫᱽᱨᱟᱹ ᱥᱟᱶᱦᱮᱫ ᱢᱮᱱᱛᱮ ᱧᱩᱢ ᱩᱨᱤᱡ ᱟᱠᱟᱱᱟ᱾ ᱢᱟᱱᱚᱛᱟᱱ ᱦᱮᱢᱵᱨᱚᱢ ᱜᱚᱢᱠᱮ ᱫᱚ ᱟᱡᱟᱜ ᱚᱞ ᱵᱮᱞ ᱨᱮ ᱡᱟᱹᱥᱛᱤ ᱥᱟᱶᱛᱟ ᱪᱮᱸᱜᱷᱟᱣ, ᱥᱟᱶᱛᱟ ᱥᱩᱥᱟᱹᱨ ᱞᱮᱠᱟᱱᱟᱜ ᱚᱞ ᱜᱮ ᱡᱷᱟᱞᱠᱟᱣ ᱟᱠᱟᱱᱟ᱾ ᱟᱡᱟᱜ ᱯᱳᱭᱞᱳ ᱯᱩᱛᱷᱤ ᱚᱱᱚᱬᱦᱮ ᱵᱟᱸᱫᱟ ᱱᱚᱣᱟ ᱯᱩᱛᱷᱤ ᱛᱟᱞᱟᱛᱮ ᱞᱟᱹᱭ ᱦᱚᱪᱚᱭᱮᱫᱟᱭ ᱡᱮ ᱠᱟᱛᱷᱟ ᱨᱮ ᱢᱮᱱᱟᱜᱼᱟ, ᱫᱟᱹᱭᱦᱟᱹ ᱵᱟᱸᱫᱟ ᱫᱟᱜ ᱛᱮ ᱥᱮᱫᱟᱭ ᱪᱮᱛᱟ ᱜᱚᱡ ᱢᱟᱹᱱᱢᱤ ᱦᱚᱸᱠᱚ ᱵᱮᱸᱜᱮᱫ ᱨᱩᱣᱟᱹᱲ ᱞᱮᱫᱟ᱾ ᱚᱱᱠᱟᱜᱮ ᱚᱱᱚᱬᱦᱤᱭᱟᱹ ᱨᱟᱢᱫᱷᱚᱱ ᱦᱮᱢᱵᱨᱚᱢ ᱜᱚᱢᱠᱮ ᱟᱡᱟᱜ ᱵᱷᱟᱹᱵᱤᱛ ᱛᱮ ᱚᱱᱚᱬᱦᱮ ᱵᱟᱸᱫᱟ ᱯᱟᱲᱦᱟᱣ ᱠᱟᱛᱮ ᱥᱟᱶᱛᱟ ᱢᱟᱹᱱᱢᱤ ᱟᱨᱦᱚᱸ ᱫᱚᱲᱦᱟ ᱠᱟᱭᱛᱮ ᱠᱚ ᱵᱮᱸᱜᱮᱫ ᱨᱩᱣᱟᱹᱲᱟ, ᱪᱮᱸᱜᱷᱟᱣ ᱮᱵᱷᱮᱱᱚᱜᱼᱟ ᱠᱚ, ᱚᱱᱟ ᱟᱸᱥ ᱛᱟᱦᱮᱸ ᱠᱟᱱ ᱛᱟᱭᱟ᱾ ᱚᱱᱟ ᱯᱩᱛᱷᱤ ᱨᱮ ᱢᱮᱱᱟᱜᱼᱟ ᱟᱢᱜᱮᱧ ᱢᱮᱛᱟᱢ ᱠᱟᱱᱟ ᱚᱱᱚᱬᱦᱮ ᱨᱮ ᱚᱞ ᱟᱠᱟᱫᱟᱭ, ᱮᱦᱳ ᱠᱷᱮᱨᱣᱟᱞ ᱠᱚᱣᱟᱜ ᱠᱟᱣᱟᱞ ᱠᱟᱣᱟᱞ, ᱵᱟᱹᱜᱤ ᱢᱮ ᱱᱟᱢᱟᱞ ᱠᱟᱹᱢᱤ, ᱟᱢᱟᱜ ᱠᱷᱮᱛ ᱵᱟᱹᱫᱽ ᱨᱮ ᱠᱷᱟᱹᱨᱟᱹᱭ ᱨᱮ ᱛᱤᱥ ᱫᱚ ᱟᱫᱚᱢ ᱠᱟᱹᱢᱤ? ᱮᱱᱛᱮ ᱟᱯᱲᱮᱭᱟᱜ ᱠᱷᱮᱛ ᱵᱟᱹᱫᱽ ᱨᱮ ᱠᱟᱹᱢᱤ ᱞᱮᱠᱷᱟᱱ ᱱᱟᱢᱟᱞ ᱡᱷᱟᱢᱟᱞ ᱫᱟᱹᱲ ᱵᱟᱲᱟ ᱫᱚ ᱵᱟᱝ ᱦᱩᱭᱩᱜᱼᱟ᱾ ᱢᱟᱱᱚᱛᱟᱱ ᱦᱮᱢᱵᱨᱚᱢ ᱜᱚᱢᱠᱮ ᱟᱡᱟᱜ ᱥᱤᱸᱜᱟᱹᱲ ᱟᱠᱷᱲᱟ ᱯᱩᱛᱷᱤ ᱨᱮ ᱢᱤᱫ ᱵᱟᱣᱞᱤ ᱨᱮ ᱚᱞ ᱟᱠᱟᱫᱟ, ᱛᱟᱞᱟ ᱧᱤᱫᱟᱹ ᱠᱩᱢᱵᱽᱲᱳ ᱛᱳᱭᱳ ᱦᱟᱱᱛᱮ ᱱᱟᱛᱮᱭ ᱩᱭᱩᱝ, ᱦᱟᱲᱟᱢ ᱥᱮᱛᱟᱭ ᱵᱷᱳᱜ ᱠᱮᱫ ᱠᱷᱟᱱ ᱧᱤᱨᱚᱜ ᱜᱟᱭᱟᱝ ᱜᱩᱭᱩᱝ᱾ ᱚᱱᱠᱟᱜᱮ ᱮᱵᱷᱮᱱ ᱥᱟᱠᱣᱟ ᱯᱟᱛᱷᱟᱢ ᱫᱟᱸᱥᱟᱭ ᱥᱚᱦᱨᱟᱭ ᱞᱮᱠᱷᱟ 2014 ᱥᱟᱞ ᱨᱮ ᱢᱤᱫᱴᱟᱝ ᱠᱟᱹᱦᱱᱤ ᱩᱪᱷᱟᱹᱱ ᱞᱮᱱ ᱛᱟᱭᱟ ᱢᱟᱱᱚᱛᱟᱱ ᱨᱟᱢᱫᱷᱚᱱ ᱦᱮᱢᱵᱨᱚᱢᱟᱜ᱾ ᱠᱟᱹᱦᱱᱤ ᱫᱚ ᱴᱟᱢᱟᱠ ᱥᱟᱰᱮ ᱠᱟᱱ, ᱥᱟᱠᱣᱟ ᱥᱟᱰᱮ ᱠᱟᱱ᱾ ᱚᱱᱟ ᱠᱟᱹᱦᱱᱤ ᱨᱮ ᱞᱟᱹᱭ ᱦᱚᱪᱚ ᱟᱠᱟᱫᱟ ᱥᱟᱱᱛᱟᱲᱤ ᱛᱮ ᱮᱢ.ᱮ. ᱯᱟᱥ ᱟᱠᱟᱫ ᱯᱟᱹᱴᱷᱩᱣᱟᱹ ᱠᱚᱣᱟᱜ ᱡᱤᱭᱚᱱ ᱚᱠᱟ ᱞᱮᱠᱟ ᱠᱷᱟᱸᱜᱚᱴ ᱨᱮ ᱯᱟᱲᱟᱜ ᱠᱟᱱᱟ, ᱚᱱᱟ ᱥᱟᱵ ᱨᱟᱠᱟᱵ ᱟᱠᱟᱱᱟ᱾ ᱟᱨᱮᱞ, ᱛᱟᱨᱟᱥ, ᱥᱤᱨᱡᱚᱱ, ᱡᱤᱵᱚᱱ ᱛᱟᱠᱚᱣᱟᱜ ᱪᱚᱨᱤᱛ ᱛᱟᱞᱟᱛᱮ ᱩᱱᱠᱩᱣᱟᱜ ᱡᱚᱥ ᱫᱚ ᱛᱟᱦᱮᱸ ᱠᱟᱱᱟ ᱡᱟᱱᱟᱢ ᱯᱟᱹᱨᱥᱤ ᱟᱨ ᱥᱟᱶᱦᱮᱫ ᱛᱚᱨᱟᱣ ᱨᱟᱠᱟᱵ, ᱥᱟᱶᱛᱟ ᱞᱟᱠᱪᱟᱨ ᱫᱷᱚᱨᱚᱢ ᱠᱚᱨᱚᱢ ᱡᱤᱭᱟᱹᱲ ᱫᱚᱦᱚᱭ ᱟᱨ ᱥᱟᱱᱛᱟᱲᱤ ᱛᱮ ᱯᱟᱲᱦᱟᱣ ᱠᱟᱛᱮ ᱱᱟᱞᱦᱟ ᱟᱯᱟᱥᱩᱞᱚᱜ ᱡᱩᱴᱟᱹᱣ᱾ ᱚᱱᱟᱛᱮ ᱠᱚᱞᱮᱡᱽ ᱨᱮᱭᱟᱜ ᱱᱮᱴ ᱵᱤᱱᱤᱰ ᱨᱮ ᱥᱟᱱᱛᱟᱲᱤ ᱨᱮᱭᱟᱜ ᱠᱩᱠᱞᱤ ᱡᱚᱠᱷᱚᱱ ᱫᱮᱵᱽᱱᱟᱜᱚᱨᱤ ᱛᱮ ᱛᱮᱭᱟᱨ ᱮᱱᱟ, ᱩᱱᱨᱮ ᱵᱮᱝᱜᱚᱞ, ᱩᱲᱤᱥᱥᱟ ᱨᱮᱱ ᱯᱟᱹᱴᱷᱩᱣᱟᱹ ᱟᱹᱰᱤ ᱡᱳᱨ ᱦᱩᱞᱥᱟᱹᱭ ᱨᱮᱠᱚ ᱟᱬᱜᱚ ᱞᱮᱱᱟ᱾ ᱥᱟᱱᱛᱟᱲᱤ ᱠᱩᱠᱞᱤ ᱚᱞᱪᱤᱠᱤ ᱛᱮ ᱚᱞᱚᱜ ᱢᱟ, ᱚᱱᱟ ᱴᱟᱢᱟᱠ ᱥᱟᱰᱮ, ᱥᱟᱠᱣᱟ ᱥᱟᱰᱮ ᱠᱟᱹᱦᱱᱤ ᱛᱟᱞᱟᱛᱮ ᱫᱟᱹᱵᱤ ᱠᱚ ᱫᱚᱦᱚ ᱞᱮᱫᱟ᱾ ᱢᱟᱱᱚᱛᱟᱱ ᱨᱟᱢᱫᱷᱚᱱ ᱦᱮᱢᱵᱨᱚᱢ ᱱᱚᱝᱠᱟ ᱜᱮ ᱟᱡᱟᱜ ᱡᱤᱭᱚᱱ ᱥᱟᱶᱦᱮᱫ ᱪᱟᱨᱪᱟᱣ ᱛᱟᱞᱟᱛᱮ ᱠᱷᱮᱢᱟᱣ ᱞᱮᱫᱟ᱾ ᱚᱱᱟ ᱞᱟᱹᱜᱤᱫ ᱟᱭᱢᱟ ᱥᱤᱨᱯᱟᱹ ᱦᱚᱸᱭ ᱧᱟᱢ ᱟᱠᱟᱫᱟ, ᱡᱮᱞᱮᱠᱟ ᱞᱟᱦᱟᱱᱛᱤ ᱯᱟᱛᱷᱟᱢ ᱯᱟᱦᱴᱟ ᱠᱷᱚᱱ ᱞᱤᱴᱟᱨᱟᱨᱤ ᱮᱣᱟᱨᱰ, ᱵᱟᱸᱠᱩᱲᱟ ᱨᱮᱭᱟᱜ ᱡᱩᱢᱤᱫ ᱫᱟᱨᱮ ᱯᱟᱦᱴᱟ ᱠᱷᱚᱱ ᱥᱟᱨᱦᱟᱣ ᱥᱤᱨᱯᱟᱹ, All India Santali Writers Association ᱯᱟᱦᱴᱟ ᱠᱷᱚᱱ ᱚᱱᱚᱬᱦᱮ ᱵᱟᱸᱫᱟ ᱯᱩᱛᱷᱤ ᱨᱮ ᱯᱚᱭᱮᱴ ᱚᱯᱷ the year 2007 ᱥᱟᱨᱦᱟᱣ ᱥᱤᱨᱯᱟᱹ᱾ ᱚᱱᱠᱟᱜᱮ ᱥᱟᱦᱤᱛᱛᱚ ᱮᱠᱟᱰᱮᱢᱤ ᱜᱤᱫᱽᱨᱟᱹ ᱥᱟᱶᱦᱮᱫ ᱥᱤᱨᱯᱟᱹ 2011 ᱥᱟᱞᱮ ᱨᱮ ᱥᱤᱸᱜᱟᱹᱲ ᱟᱠᱷᱲᱟ ᱯᱩᱛᱷᱤ ᱠᱷᱟᱹᱛᱤᱨᱮ ᱧᱟᱢ ᱞᱮᱫᱼᱟ᱾ ᱱᱚᱝᱠᱟᱱ ᱟᱹᱰᱤ ᱟᱭᱢᱟ ᱜᱟᱶᱛᱟ ᱠᱷᱚᱱ ᱦᱩᱰᱤᱧ ᱦᱟᱯᱲᱟᱜ ᱟᱭᱢᱟ ᱥᱟᱨᱦᱟᱣ ᱮ ᱧᱟᱢ ᱟᱠᱟᱫᱟ᱾ ᱚᱱᱟ ᱥᱟᱶᱛᱮ ᱟᱭᱢᱟ ᱜᱟᱶᱛᱟ ᱠᱚᱨᱮᱫ ᱥᱮᱞᱮᱫ ᱞᱮᱠᱟᱛᱮ ᱡᱚᱯᱲᱟᱣ ᱮ ᱛᱟᱦᱮᱸ ᱠᱟᱱᱟ᱾ ᱧᱩᱢ ᱩᱨᱤᱡ ᱜᱟᱱᱚᱜᱼᱟ, ᱦᱟᱣᱲᱟ ᱵᱟᱹᱞᱤ ᱨᱮ ᱛᱟᱦᱮᱸ ᱠᱟᱱ ᱢᱟᱨᱥᱟᱞ ᱜᱟᱶᱛᱟ, ᱚᱱᱟᱨᱮ ᱞᱟᱭᱤᱯᱷ ᱢᱮᱢᱵᱟᱨ ᱮ ᱛᱟᱦᱮᱸ ᱠᱟᱱᱟ᱾ All India Santali Writers Association ᱨᱮ ᱞᱟᱭᱤᱯᱷ ᱢᱮᱢᱵᱟᱨ ᱮ ᱛᱟᱦᱮᱸ ᱠᱟᱱᱟ᱾ ᱮᱢᱚᱱ ᱪᱮᱫ 2012 ᱥᱟᱞᱮ ᱠᱷᱚᱱ 2015 ᱥᱟᱞᱮ ᱦᱟᱹᱵᱤᱡ ᱟᱭᱥᱟ ᱨᱮᱱ ᱥᱩᱛᱨᱮᱛ ᱦᱚᱸᱭ ᱛᱟᱦᱮᱸ ᱠᱟᱱᱟ᱾ ᱱᱚᱝᱠᱟᱱ ᱧᱩᱢ ᱦᱟᱞᱟᱝ ᱥᱟᱶᱦᱮᱫᱤᱭᱟᱹ, ᱚᱱᱚᱬᱦᱤᱭᱟᱹ ᱢᱟᱱᱚᱛᱟᱱ ᱨᱟᱢᱫᱷᱚᱱ ᱦᱮᱢᱵᱨᱚᱢ ᱟᱡᱟᱜ ᱥᱮᱨ ᱪᱟᱣᱞᱮ ᱟᱹᱣᱨᱤ ᱡᱚᱢ ᱯᱩᱨᱟᱹᱣ ᱛᱮᱜᱮ ᱨᱳᱜᱽ ᱟᱡᱟᱨᱮᱱ ᱠᱷᱟᱹᱛᱤᱨ ᱥᱟᱱᱛᱟᱲᱤ ᱥᱟᱶᱦᱮᱫ ᱵᱟᱜᱟᱱ ᱡᱟᱭᱡᱩᱜᱽ ᱞᱟᱹᱜᱤᱫ ᱵᱟᱹᱜᱤᱭᱟᱫ ᱛᱟᱦᱮᱸ᱾ ᱮᱱᱛᱮ ᱨᱟᱢᱫᱷᱚᱱ ᱦᱮᱢᱵᱨᱚᱢ ᱫᱚ 30 ᱱᱚᱵᱷᱮᱢᱵᱚᱨ ᱨᱮᱭᱟᱜ 2017 ᱥᱟᱞᱮ ᱨᱮ ᱵᱚᱸᱜᱟ ᱛᱟᱞᱟ ᱞᱮᱱᱟ᱾ ᱵᱚᱸᱜᱟ ᱛᱟᱞᱟ ᱨᱮᱭ ᱪᱟᱞᱟᱣ ᱮᱱᱟ᱾ ᱚᱱᱟᱛᱮ ᱥᱟᱱᱛᱟᱲᱤ ᱥᱟᱶᱦᱮᱫ ᱵᱟᱜᱟᱱ ᱟᱹᱰᱤᱜᱟᱱ ᱜᱚᱥᱚᱢᱚᱥᱚ ᱛᱚᱞᱢᱚᱡ ᱮᱱ ᱞᱮᱠᱟ ᱟᱴᱠᱟᱨ ᱮᱱᱟ᱾ ᱛᱚᱵᱮ ᱚᱱᱚᱞᱤᱭᱟᱹ, ᱚᱱᱚᱬᱦᱤᱭᱟᱹ, ᱥᱟᱶᱦᱮᱫᱤᱭᱟᱹ ᱢᱟᱱᱚᱛᱟᱱ ᱨᱟᱢᱫᱷᱚᱱ ᱦᱮᱢᱵᱨᱚᱢ ᱥᱟᱱᱛᱟᱲᱤ ᱥᱟᱶᱦᱮᱫ ᱨᱮ ᱟᱡᱟᱜ ᱧᱩᱛᱩᱢ ᱡᱟᱭᱡᱩᱜᱽ ᱥᱚᱱᱟ ᱟᱠᱷᱚᱨ ᱛᱮ ᱠᱷᱚᱫᱟ ᱛᱟᱦᱮᱱᱟ᱾ ᱟᱸᱡᱚᱢ ᱠᱮᱫ ᱛᱟᱵᱚᱱᱟᱯᱮ ᱨᱟᱢᱫᱷᱚᱱ ᱦᱮᱢᱵᱨᱚᱢ ᱟᱨ ᱟᱡᱟᱜ ᱥᱟᱶᱦᱮᱫ ᱠᱟᱹᱢᱤ᱾ ᱱᱚᱣᱟ ᱵᱟᱵᱚᱛ ᱛᱮ ᱛᱷᱩᱛᱤ ᱛᱷᱩᱛᱤ ᱠᱮᱫᱟᱭ ᱫᱩᱨᱜᱟᱪᱚᱨᱚᱱ ᱢᱩᱨᱢᱩ᱾ ᱯᱚᱲᱩᱱ᱾ ᱱᱤᱛᱚᱜ ᱟᱸᱡᱚᱢ ᱟᱯᱮ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱞᱚᱵᱟ ᱢᱩᱨᱢᱩ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ ᱟᱨ ᱟᱸᱡᱚᱢᱚᱜᱼᱟ ᱠᱩᱠᱞᱤ ᱛᱮᱞᱟ ᱟᱠᱷᱲᱟ᱾ ᱥᱟᱯᱲᱟᱣ ᱨᱮᱫᱚ ᱯᱚᱨᱤᱢᱚᱞ ᱦᱮᱢᱵᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱚᱱᱤᱞ ᱵᱚᱨᱚᱱ ᱦᱮᱢᱵᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱯᱩᱛᱩᱞᱢᱩᱱᱤ ᱦᱮᱢᱵᱨᱚᱢ ᱟᱨ ᱯᱟᱱᱢᱩᱱᱤ ᱦᱮᱢᱵᱨᱚᱢ᱾ ᱚᱱᱤᱞ ᱵᱚᱨᱚᱱ ᱦᱮᱢᱵᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱯᱩᱛᱩᱞᱢᱩᱱᱤ ᱦᱮᱢᱵᱨᱚᱢ ᱟᱨ ᱯᱟᱱᱢᱩᱱᱤ ᱦᱮᱢᱵᱨᱚᱢ᱾